ᱜᱚ, ᱮᱱᱟ ᱫᱟᱜ ᱛᱮᱛᱟᱝ ᱠᱮᱫᱮᱭᱟ, ᱵᱟᱹᱦᱩ ᱞᱟᱹᱭᱟ ᱢᱮᱥᱮ ᱟᱹᱜᱩ ᱦᱚᱴᱚ ᱠᱟᱜ᱾ ᱮ ᱵᱮᱴᱟ, ᱵᱟᱹᱦᱩ ᱢᱟ ᱤᱫᱤ ᱠᱮᱫᱮ ᱟᱡ ᱫᱟᱫᱟ᱾ ᱪᱮᱫ ᱮᱢ ᱞᱟᱹᱭ ᱠᱮᱫᱟ ᱜᱚ? ᱚᱱᱟᱜᱮ ᱟᱨ ᱢᱤᱫ ᱫᱷᱟᱣ ᱞᱟᱹᱭ ᱢᱮᱥᱮ᱾ ᱵᱟᱹᱦᱩ ᱢᱟ ᱟᱡ ᱫᱟᱫᱟᱭ ᱤᱫᱤ ᱠᱮᱫᱮ᱾ ᱟᱭ! ᱵᱟᱝᱟ, ᱟᱢ ᱫᱚ ᱤᱧᱟᱹᱜ ᱠᱚᱲᱟᱢ ᱠᱚᱞᱮ ᱨᱮᱢ ᱪᱷᱟᱯᱟᱣ ᱟᱠᱟᱱ ᱛᱟᱦᱮᱱᱟ, ᱢᱮᱫ ᱨᱮᱢ ᱵᱟᱥᱟᱣ ᱟᱠᱟᱱ ᱛᱟᱦᱮᱱᱟ᱾ ᱟᱢ ᱫᱟᱫᱟ ᱤᱫᱤ ᱠᱮᱫ ᱢᱮᱠᱷᱟᱱ ᱟᱢ ᱫᱚᱢ ᱢᱮᱱ ᱠᱮᱫᱟ ᱤᱧ ᱫᱚᱧ ᱦᱤᱲᱤᱧ ᱠᱮᱫ ᱢᱮᱭᱟ᱾ ᱵᱟᱹᱧ ᱦᱤᱲᱤᱧ ᱠᱟᱜ ᱢᱮᱭᱟ, ᱤᱧ ᱵᱟᱵᱟᱣᱟᱜ ᱢᱳᱵᱟᱭᱤᱞ ᱱᱟᱢᱵᱟᱨ ᱰᱟᱭᱨᱤ ᱨᱮ ᱟᱢᱟᱜ ᱧᱩᱛᱩᱢ ᱤᱧ ᱚᱞ ᱟᱠᱟᱫᱟ᱾ ᱟᱢ ᱫᱚ ᱵᱟᱹᱧ ᱦᱤᱲᱤᱧ ᱫᱟᱲᱮᱭᱟᱢᱟ᱾ ᱦᱟᱺᱰᱤ ᱧᱩ ᱨᱮᱭᱟᱜ ᱵᱟᱦᱟᱱᱟᱢ ᱧᱟᱢ ᱟᱠᱟᱫᱟ? ᱠᱷᱟᱵᱮᱨᱫᱟᱨ, ᱟᱢ ᱵᱟᱵᱟ ᱫᱚ ᱵᱟᱝ, ᱤᱧ ᱰᱚᱲᱚ ᱵᱟᱵᱟᱧ ᱧᱩᱭᱮᱫᱟ, ᱤᱧ ᱰᱚᱲᱚ ᱵᱟᱵᱟ᱾ ᱡᱟᱦᱟᱸᱭᱟᱜ ᱜᱮ ᱧᱩᱭᱮᱫ, ᱟᱡ ᱰᱚᱲᱚ ᱵᱟᱵᱟᱣᱟᱜ ᱜᱮ ᱧᱩᱭᱮᱫᱟ᱾ ᱦᱮᱸᱫᱟᱭᱟ, ᱤᱧ ᱵᱟᱵᱟ ᱜᱮ᱾